1 ᱢᱟᱥ ᱫᱚ ᱱᱟᱦᱟᱜ ᱢᱟᱱᱮ ᱯᱩᱨᱟᱹ ᱰᱤᱥᱠᱟᱣᱩᱱᱴ ᱛᱟᱦᱮᱱ ᱠᱟᱱᱟ, ᱢᱮᱱᱫᱚ 50%᱾ ᱡᱩᱫᱤ ᱠᱤ 1000 ᱴᱟᱠᱟ ᱤᱫᱤᱭᱟ ᱥᱮ, ᱡᱟᱦᱟᱸ ᱨᱮ 1000 ᱴᱟᱠᱟ ᱠᱚ ᱤᱫᱤᱭᱟ, ᱚᱸᱰᱮ ᱫᱚ 500 ᱴᱟᱠᱟ᱾ ᱱᱮᱥ ᱫᱚ ᱯᱩᱨᱟᱹ ᱴᱷᱟᱹᱣᱠᱟᱹ ᱜᱮᱭᱟ ᱥᱮ? ᱴᱷᱟᱹᱣᱠᱟᱹ ᱜᱮᱭᱟ᱾ ᱟᱨ ᱵᱟᱯᱞᱟ ᱨᱮᱢ ᱱᱮᱣᱛᱟᱧᱟ ᱪᱮ ᱵᱟᱝ? ᱱᱮᱣᱛᱟ ᱜᱮ, ᱵᱤᱨᱥᱟᱹ ᱵᱟᱹᱵᱩ ᱦᱚᱸ, ᱟᱢ ᱦᱚᱸ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱟᱨᱦᱚᱸ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱦᱟᱸᱜ ᱨᱚᱵᱤᱵᱟᱨ ᱠᱟᱱᱟ, ᱢᱮᱱᱫᱚ ᱦᱟᱸᱜ 8 ᱛᱟᱹᱨᱤᱠᱷ ᱛᱟᱵᱚᱱ᱾ ᱟᱨ ᱛᱮᱦᱮᱧ ᱢᱟ ᱯᱨᱮᱠᱴᱤᱥ ᱦᱚᱸ ᱛᱟᱦᱚᱞᱮ ᱚᱯᱷ ᱜᱮ, ᱟᱞᱮ ᱴᱟᱴᱟ ᱢᱳᱴᱚᱨᱥ ᱴᱤᱢᱟᱜ ᱢᱟ ᱱᱟᱦᱟᱜ ᱛᱟᱵᱚᱱ᱾ ᱟᱫᱚ ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱟᱹᱰᱤ ᱥᱟᱺᱜᱤᱧ ᱥᱮᱱᱚᱜ ᱯᱨᱳᱜᱨᱟᱢ ᱟᱠᱟᱱᱟ ᱱᱟᱦᱟᱜ᱾ ᱱᱤᱛᱚᱜ ᱚᱱᱟ ᱦᱤᱥᱟᱹᱵ ᱛᱮ ᱯᱩᱨᱟᱹ ᱥᱟᱡᱟᱣ ᱥᱟᱯᱲᱟᱣ ᱱᱚᱜᱼᱚ ᱱᱚᱝᱠᱟ ᱛᱟᱵᱚᱱ ᱨᱮᱰᱤ ᱟᱠᱟᱱᱟᱹᱧ᱾ ᱟᱨ ᱚᱰᱚᱠ ᱩᱛᱟᱹᱨᱚᱜ ᱞᱟᱹᱜᱤᱫ ᱴᱟᱭᱤᱢ ᱥᱟᱰᱮᱭᱮᱱᱟ 10:23᱾ ᱟᱨ ᱡᱟᱹᱥᱛᱤ ᱥᱟᱺᱜᱤᱧ ᱫᱚ ᱱᱟᱦᱟᱜ ᱵᱟᱝᱟ᱾ ᱟᱨ ᱤᱱᱟᱹᱜ ᱫᱚ ᱱᱟᱦᱟᱜ ᱴᱟᱭᱴᱮᱞ ᱛᱷᱟᱢᱵᱱᱮᱞ ᱧᱮᱞ ᱠᱟᱛᱮ ᱱᱟᱦᱟᱜ ᱯᱮ ᱴᱷᱤᱠᱟᱹ ᱜᱮᱭᱟ ᱚᱠᱟ ᱛᱤᱧ ᱥᱮᱱᱚᱜ ᱠᱟᱱᱟ ᱛᱟᱵᱚᱱ᱾ ᱛᱚ ᱵᱷᱤᱰᱤᱭᱳ ᱨᱮ ᱡᱚᱲᱟᱣ ᱛᱟᱦᱮᱱ ᱯᱮ, ᱵᱷᱤᱰᱤᱭᱳ ᱫᱚ ᱱᱟᱦᱟᱜ ᱯᱩᱨᱟᱹ ᱤᱱᱴᱟᱨᱮᱥᱴᱤᱝ ᱫᱷᱟᱨᱟ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ ᱛᱟᱞᱟᱝ ᱢᱟ, ᱟᱨ ᱩᱴᱷᱟᱹᱜ ᱠᱟᱹᱱᱟᱹᱧ᱾ ᱟᱨ ᱟᱢᱟᱜ ᱰᱤᱭᱩᱴᱤ ᱢᱟ ᱱᱟᱦᱟᱜ ᱥᱮᱠᱮᱱᱰ ᱥᱤᱯᱴ ᱰᱤᱭᱩᱴᱤ ᱛᱟᱢ, ᱮᱱᱠᱷᱟᱱ 2 ᱵᱟᱡᱮ ᱩᱛᱟᱹᱨ ᱱᱟᱦᱟᱜ ᱱᱚᱣᱟ ᱨᱩᱢ ᱠᱷᱚᱱᱟᱜ ᱮᱢ ᱠᱷᱟᱹᱞᱤᱭᱟ ᱱᱟᱦᱟᱜ, ᱟᱨ ᱧᱤᱫᱟᱹ 10 ᱵᱟᱡᱮ᱾ ᱟᱨ ᱦᱚᱞᱟ ᱢᱟ ᱰᱚᱵᱚᱞ ᱮᱢ ᱰᱤᱭᱩᱴᱤ ᱠᱟᱜ ᱫᱚ, ᱢᱟᱱᱮ ᱦᱚᱞᱟ ᱛᱟᱵᱚᱱ ᱧᱤᱫᱟᱹ, ᱧᱤᱫᱟᱹ ᱫᱚ ᱵᱟᱝᱟ, ᱫᱤᱱ ᱵᱮᱲᱟ 2 ᱵᱟᱡᱮ ᱥᱮᱱ ᱮᱱᱟ, ᱤᱱᱟᱹ ᱯᱚᱨᱮ ᱧᱤᱫᱟᱹ 10 ᱵᱟᱡᱮ ᱦᱩᱱᱟᱹᱝ ᱦᱤᱡᱩᱜ ᱠᱟᱛᱷᱟ, ᱧᱤᱫᱟᱹ ᱦᱚᱸ ᱢᱟᱱᱮ ᱰᱤᱭᱩᱴᱤ ᱠᱟᱛᱮ ᱥᱮᱛᱟᱜ ᱩᱛᱟᱹᱨ ᱦᱤᱡᱩᱜ ᱠᱟᱱᱟ, ᱢᱟᱱᱮ ᱵᱟᱨᱭᱟ ᱦᱟᱹᱡᱨᱤ ᱦᱚᱞᱟ ᱫᱚᱢ ᱯᱚᱜᱟᱣ ᱠᱟᱜᱼᱟ᱾ ᱟᱹᱰᱤ ᱠᱚᱲᱟ ᱜᱮᱢ ᱠᱟᱹᱢᱤ ᱠᱟᱱᱟ ᱛᱟᱞᱟᱝ᱾ ᱰᱤᱭᱩᱴᱤ ᱢᱟᱱᱮ ᱰᱤᱭᱩᱴᱤ ᱵᱟᱪᱮ᱾ ᱦᱳᱭ᱾ ᱟᱨ ᱛᱤᱥ ᱯᱮ ᱨᱚᱡᱚᱜ ᱠᱟᱱᱟ? 14 ᱛᱟᱹᱨᱤᱠᱷ᱾ 14 ᱛᱟᱹᱨᱤᱠᱷ? ᱦᱳᱭ᱾ ᱟᱨ ᱮᱱᱠᱷᱟᱱ ᱢᱟ ᱱᱟᱦᱟᱜ ᱟᱹᱰᱤ ᱜᱷᱟᱢᱟᱜᱷᱩᱞ ᱜᱮ ᱱᱟᱦᱟᱜ ᱨᱟᱹᱥᱠᱟᱹ ᱯᱮ ᱢᱟᱱᱟᱣᱟ᱾ ᱟᱹᱰᱤ ᱥᱚᱠᱛᱚ᱾ ᱟᱨ ᱱᱚᱣᱟ ᱫᱷᱟᱣ ᱢᱟ ᱟᱢ ᱥᱩᱠᱨᱤᱢ ᱜᱚᱡᱮ ᱠᱟᱱᱟ ᱥᱮ? ᱦᱳᱭ᱾ ᱟᱨ ᱪᱮᱫ ᱞᱮᱠᱟ, ᱯᱩᱨᱟᱹ ᱥᱟᱵ ᱯᱩᱨᱟᱹᱣ ᱠᱮᱜᱼᱟ? ᱵᱟᱝ ᱜᱮ, ᱟᱹᱣᱨᱤᱭᱟ᱾ ᱟᱹᱣᱨᱤᱭᱟ? ᱦᱳᱭ᱾ ᱮᱱᱠᱷᱟᱱ ᱯᱩᱨᱟᱹ ᱞᱟᱹᱴᱩ ᱠᱚ ᱥᱩᱠᱨᱤ ᱜᱮᱢ ᱜᱚᱡᱮ ᱠᱟᱱᱟ? ᱦᱳᱭ, ᱢᱚᱴᱟᱢᱩᱴᱤ᱾ ᱢᱚᱴᱟᱢᱩᱴᱤ? ᱦᱳᱭ᱾ ᱢᱟᱱᱮ ᱢᱚᱴᱟ ᱦᱚᱸ ᱢᱚᱴᱟ ᱫᱷᱟᱨᱟ ᱜᱮᱭᱟ? ᱦᱳᱭ᱾ ᱟᱨ ᱯᱩᱨᱟᱹᱢ ᱥᱟᱵ, ᱢᱟᱱᱮ ᱪᱮᱫ ᱤᱧ ᱢᱮᱛᱟᱢᱟ, ᱟᱹᱣᱨᱤᱢ ᱥᱟᱵ ᱪᱟᱵᱟᱭ ᱜᱮᱭᱟ ᱵᱟᱪᱷᱟ? ᱟᱹᱣᱨᱤᱭᱟ᱾ ᱟᱹᱣᱨᱤᱭᱟ᱾ ᱟᱫᱚ ᱮᱱᱠᱷᱟᱱ ᱪᱮᱫ ᱞᱮᱠᱟ, ᱚᱱᱟ ᱵᱷᱤᱰᱤᱭᱳ ᱛᱮᱞᱟᱝ ᱞᱟᱹᱭ ᱧᱚᱜ ᱠᱚᱣᱟ, ᱚᱠᱚᱭ ᱠᱚ ᱡᱤᱞ ᱠᱚᱠᱚ ᱫᱚᱨᱠᱟᱨᱚᱜ ᱠᱷᱟᱱ ᱛᱚᱵᱮ ᱡᱳᱜᱟᱡᱳᱜᱽ ᱢᱟᱠᱚ ᱟᱢ ᱥᱟᱞᱟᱜ᱾ ᱛᱚᱵᱮ ᱦᱳᱭ᱾ ᱢᱳᱵᱟᱭᱤᱞ ᱱᱚᱢᱵᱚᱨ ᱠᱟᱹᱴᱤᱡ ᱮᱢ ᱧᱚᱜ ᱠᱚᱢᱮ᱾ ᱦᱳᱭ, ᱦᱳᱭ᱾ ᱢᱟ ᱞᱟᱹᱭ ᱧᱚᱜ ᱠᱚᱢᱮ ᱛᱚᱵᱮ᱾ ᱚᱸᱰᱮ ᱰᱤᱥᱠᱨᱤᱯᱥᱚᱱ, ᱤᱭᱟᱹ ᱨᱮ, ᱰᱤᱥᱠᱨᱤᱯᱥᱚᱱ ᱨᱮ ᱮᱢ ᱠᱟᱜ ᱢᱮ ᱥᱮ ᱱᱟᱜ᱾ ᱟᱫᱚ ᱮᱱᱨᱮᱦᱚᱸ ᱢᱚᱪᱟ ᱛᱮ ᱨᱮᱦᱚᱸ ᱱᱤᱛᱚᱜ ᱞᱟᱹᱭ ᱧᱚᱜ ᱠᱟᱜ ᱢᱮ᱾ 7008281486᱾ ᱟᱪᱪᱷᱟ, ᱴᱷᱤᱠ ᱜᱮᱭᱟ᱾ ᱟᱫᱚ ᱡᱤᱞ ᱫᱚ ᱦᱩᱱᱟᱹᱝ ᱛᱟᱵᱚᱱ ᱪᱟᱵᱟ ᱠᱚᱜ ᱜᱮᱫᱚ, ᱟᱫᱚ ᱤᱧ ᱢᱟ ᱥᱩᱠᱨᱤ ᱡᱤᱞ ᱵᱟᱹᱧ ᱡᱚᱢᱟ ᱪᱮ᱾ ᱟᱨ ᱚᱱᱟ ᱦᱤᱥᱟᱹᱵ ᱛᱮ ᱱᱟᱦᱟᱜ ᱡᱤᱞ ᱫᱚ ᱥᱟᱨᱮᱡᱚᱜ ᱠᱟᱱ ᱜᱮᱭᱟ᱾ ᱟᱫᱚ ᱵᱷᱮᱠᱮᱱᱥᱤ ᱢᱮᱱᱟᱜ ᱛᱟᱵᱚᱱ ᱡᱤᱞ ᱠᱚ, ᱟᱨ ᱡᱟᱭᱜᱟ ᱨᱮᱱᱟᱜ ᱧᱩᱛᱩᱢ ᱫᱚ ᱱᱟᱦᱟᱜ ᱛᱟᱵᱚᱱ ᱜᱷᱟᱴᱥᱤᱞᱟᱹ ᱮᱨᱤᱭᱟ, ᱢᱮᱱᱫᱚ ᱫᱟᱢᱯᱟᱲᱟ ᱪᱤᱨᱩᱜᱚᱲᱟ᱾ ᱪᱤᱨᱩᱜᱚᱲᱟ ᱟᱹᱛᱩ ᱨᱤᱱᱤᱡ ᱠᱚᱲᱟ ᱠᱟᱱᱟ ᱱᱟᱦᱟᱜ ᱱᱩᱭ ᱫᱚ᱾ ᱟᱨ ᱫᱟᱢᱯᱟᱲᱟ ᱢᱮᱱᱫᱚ ᱱᱟᱦᱟᱜ ᱜᱷᱟᱴᱥᱤᱞᱟᱹ ᱮᱨᱤᱭᱟ ᱨᱮᱱ ᱡᱟᱦᱟᱸ ᱛᱤᱱᱟᱹᱜ ᱜᱮ ᱱᱟᱦᱟᱜ ᱨᱚᱡᱚ ᱵᱟᱠᱷᱨᱟ ᱥᱩᱠᱨᱤ ᱡᱤᱞ ᱯᱮ ᱫᱚᱨᱠᱟᱨᱚᱜ ᱠᱟᱱᱟ, ᱢᱮᱱᱫᱚ ᱱᱟᱦᱟᱜ ᱱᱚᱜᱼᱚ ᱱᱚᱝᱠᱟ ᱱᱚᱢᱵᱚᱨ ᱱᱟᱦᱟᱜ ᱮᱢ ᱠᱮᱜᱼᱟ ᱱᱩᱭ ᱵᱚᱠᱚᱧ ᱠᱚᱲᱟ, ᱪᱤᱧ ᱫᱟᱫᱟᱭᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱱᱚᱜᱼᱚᱭ ᱱᱚᱝᱠᱟ ᱱᱚᱢᱵᱚᱨ ᱱᱟᱦᱟᱜ ᱤᱫᱤ ᱯᱮ ᱛᱟᱵᱚᱱ ᱟᱨ ᱠᱚᱞᱟᱭ ᱯᱮ᱾ ᱟᱨ ᱞᱚᱜᱚᱱ ᱫᱷᱟᱨᱟ ᱜᱮ ᱡᱳᱜᱟᱡᱳᱜᱽ ᱯᱮ, ᱡᱟᱹᱥᱛᱤ ᱡᱤᱞ ᱫᱚ ᱵᱟᱭ ᱥᱟᱨᱮᱡ ᱠᱟᱱᱟ ᱯᱟᱪᱮ᱾ ᱦᱳᱭ, ᱦᱳᱭ᱾ ᱵᱟᱠᱷᱟᱱ ᱪᱟᱵᱟᱜᱼᱟ ᱯᱟᱪᱮ᱾ ᱦᱳᱭ᱾ ᱟᱨ ᱤᱧ ᱦᱚᱸ ᱱᱟᱦᱟᱜ ᱛᱟᱵᱚᱱ ᱨᱚᱡᱚ ᱨᱮᱢᱟ ᱱᱟᱦᱟᱜ ᱚᱲᱟᱜ ᱤᱧ ᱩᱴᱷᱟᱹᱣ ᱜᱮᱭᱟ, ᱪᱮᱫᱟᱜ ᱥᱮ ᱟᱞᱮᱭᱟᱜ ᱯᱨᱚᱛᱷᱚᱢ ᱢᱮᱪ ᱱᱟᱦᱟᱜ JSA league ᱨᱮᱱᱟᱜ ᱢᱟ ᱱᱟᱦᱟᱜ 16 ᱛᱟᱹᱨᱤᱠᱷ ᱢᱮᱱᱫᱚ JRD stadium 3:30 ᱵᱟᱡᱮ ᱠᱷᱚᱱᱟᱜ ᱦᱩᱭᱩᱜᱼᱟ᱾ ᱟᱫᱚ ᱨᱚᱡᱚ ᱨᱮ ᱛᱟᱵᱚᱱ ᱚᱲᱟᱜ ᱥᱮᱱ ᱠᱟᱛᱮ ᱡᱤᱞ ᱠᱚ ᱠᱟᱹᱴᱤᱡ ᱡᱚᱢ ᱠᱮᱴᱮᱡ ᱧᱚᱜ ᱦᱩᱭᱩᱜᱼᱟ᱾ ᱟᱨ ᱤᱧ ᱫᱚ ᱱᱟᱦᱟᱜ ᱛᱟᱵᱚᱱ ᱥᱩᱠᱨᱤ ᱡᱤᱞ ᱠᱚᱫᱚ ᱵᱟᱹᱧ ᱡᱚᱢᱟ ᱛᱟᱵᱚᱱ, ᱟᱨ ᱠᱷᱟᱹᱞᱤ ᱟᱞᱮ ᱫᱚ ᱱᱟᱦᱟᱜ ᱚᱲᱟᱜ ᱨᱮᱫᱚ ᱫᱮᱥᱤ ᱥᱤᱢ ᱡᱤᱞ ᱟᱨ ᱢᱮᱨᱚᱢ ᱡᱤᱞ ᱜᱮ ᱱᱟᱦᱟᱜ ᱞᱮ ᱟᱹᱜᱩᱭ ᱠᱷᱟᱱ, ᱟᱨ ᱥᱩᱠᱨᱤ ᱡᱤᱞ ᱰᱟᱹᱝᱨᱤ ᱡᱤᱞ ᱠᱚᱫᱚ ᱛᱟᱵᱚᱱ ᱵᱟᱹᱧ ᱡᱚᱢᱮᱜᱼᱟ᱾ ᱱᱚᱣᱟ ᱵᱷᱤᱰᱤᱭᱳ ᱢᱟᱫᱽᱫᱷᱚᱢ ᱛᱤᱧ ᱞᱟᱹᱭᱮᱜᱼᱟ ᱛᱟᱵᱚᱱ᱾ ᱟᱫᱚ ᱴᱷᱤᱠ ᱜᱮᱭᱟ ᱱᱟᱦᱟᱜ, ᱟᱨ ᱟᱯᱮ ᱥᱮᱫ ᱠᱚᱦᱚᱸ ᱛᱤᱥ ᱱᱟᱦᱟᱜ ᱨᱚᱡᱚ ᱯᱮ ᱢᱟᱱᱟᱣᱮᱜᱼᱟ ᱛᱟᱵᱚᱱ, ᱵᱷᱤᱰᱤᱭᱳ ᱱᱟᱦᱟᱜ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱦᱚᱪᱚᱧᱟ᱾ ᱟᱫᱚ ᱴᱷᱤᱠ ᱜᱮᱭᱟ ᱛᱟᱵᱚᱱ, ᱵᱟᱹᱭ ᱵᱟᱹᱭ ᱛᱮ ᱴᱟᱭᱤᱢ ᱦᱚᱸ ᱦᱩᱭ ᱡᱟᱣᱨᱟᱜ ᱠᱟᱱᱟ, ᱟᱨ ᱱᱚᱣᱟ ᱜᱟᱹᱰᱤ ᱦᱚᱸ ᱵᱟᱨᱦᱮ ᱨᱤᱧ ᱛᱤᱸᱜᱩ ᱴᱷᱤᱠ ᱟᱠᱟᱫᱼᱟ, ᱱᱚᱣᱟ ᱜᱟᱹᱰᱤ ᱛᱮᱜᱮ ᱱᱟᱦᱟᱜ ᱤᱧ ᱥᱮᱱᱚᱜᱼᱟ ᱛᱟᱵᱚᱱ᱾ ᱟᱨ ᱮᱠᱞᱟ ᱫᱚ ᱱᱟᱦᱟᱜ ᱵᱟᱹᱧ ᱥᱮᱱᱚᱜᱼᱟ, ᱵᱚᱠᱚᱧ ᱠᱚᱲᱟᱧ ᱯᱷᱳᱱ ᱴᱷᱤᱠ ᱟᱠᱟᱫᱮᱭᱟ, ᱩᱱᱤ ᱥᱟᱯᱲᱟᱣ ᱠᱟᱛᱮ ᱨᱮᱰᱤ ᱠᱟᱛᱮ ᱢᱮᱱᱟᱭᱟ᱾ ᱛᱚ ᱵᱟᱨ ᱦᱚᱲ ᱱᱟᱦᱟᱜ ᱞᱤᱧ ᱥᱮᱱᱚᱜᱼᱟ ᱚᱱᱟ ᱵᱟᱭᱤᱠ ᱛᱮ ᱛᱟᱵᱚᱱ᱾ ᱛᱚ ᱵᱷᱤᱰᱤᱭᱳ ᱨᱮ ᱡᱚᱲᱟᱣ ᱛᱟᱦᱮᱱ ᱯᱮ, ᱟᱨ ᱤᱱᱴᱟᱨᱮᱥᱴᱤᱝ ᱫᱷᱟᱨᱟ ᱵᱷᱤᱰᱤᱭᱳ ᱫᱚ ᱱᱟᱦᱟᱜ ᱦᱤᱡᱩᱜᱼᱟ ᱛᱮᱦᱮᱧᱟᱜ ᱵᱷᱤᱰᱤᱭᱳ ᱫᱚ᱾ ᱛᱚ ᱴᱷᱤᱠ ᱜᱮᱭᱟ ᱛᱟᱦᱚᱞᱮ, ᱢᱟ ᱛᱚᱵᱮ ᱦᱳᱭ᱾ ᱚ, ᱦᱮᱞᱢᱮᱴ ᱮᱢ ᱮᱢ ᱧᱚᱜ ᱤᱧ ᱠᱟᱱᱟ᱾ ᱟᱪᱪᱷᱟ ᱴᱷᱤᱠ ᱜᱮᱭᱟ, ᱢᱟ ᱫᱟ᱾ ᱟᱨ ᱵᱚᱠᱚᱧ, ᱪᱮᱫ ᱞᱮᱠᱟ? ᱛᱟᱺᱜᱤ ᱞᱟᱸᱜᱟ ᱩᱛᱟᱹᱨ ᱮᱱᱟᱢ ᱯᱟᱞᱮᱫ? ᱦᱮᱸ, ᱟᱹᱰᱤ ᱞᱮᱴ ᱜᱚᱫ ᱮᱱᱟ ᱪᱮ ᱪᱮᱫ ᱞᱮᱠᱟ? ᱦᱮᱸ, ᱟᱹᱰᱤ ᱦᱤᱨᱳ ᱜᱮᱢ ᱚᱰᱚᱠ ᱮᱱᱟ᱾ ᱫᱮᱞᱟ ᱫᱩᱲᱩᱵ ᱩᱛᱟᱹᱨᱚᱜ ᱢᱮ, ᱵᱟᱞᱟᱝ ᱥᱟᱺᱜᱤᱧ ᱦᱚᱨ ᱞᱟᱝ ᱥᱩᱨ ᱤᱫᱤᱭᱟ᱾ ᱟᱨ 500 ᱴᱟᱠᱟ ᱨᱮᱱᱟᱜ ᱥᱩᱱᱩᱢ ᱠᱟᱹᱴᱤᱡ ᱫᱩᱞ ᱧᱚᱜ ᱦᱩᱭᱩᱜ ᱠᱟᱱᱟ ᱛᱟᱵᱚᱱ ᱱᱤᱛᱚᱜ ᱫᱚ᱾ ᱦᱮᱸ, ᱱᱚᱛᱮ ᱱᱚᱣᱟ ᱨᱮᱵᱤᱱ ᱡᱩᱫᱤ ᱵᱤᱱ ᱵᱷᱮᱡᱟᱭᱟ ᱠᱷᱟᱱ᱾ ᱦᱳᱭ, ᱚᱱᱟ ᱨᱮᱜᱮ ᱞᱤᱧ ᱵᱷᱮᱡᱟᱭᱟ, ᱠᱮᱥ ᱢᱟ ᱛᱟᱹᱞᱤᱧ ᱵᱟᱹᱪᱩᱜᱼᱟ᱾ ᱟᱨ ᱛᱟᱵᱚᱱ ᱡᱟᱦᱟᱸ ᱡᱟᱭᱜᱟ ᱱᱟᱦᱟᱜ ᱞᱤᱧ ᱥᱮᱱᱚᱜ ᱠᱟᱱᱟ ᱵᱚᱠᱚᱧ ᱥᱟᱞᱟᱜ, ᱢᱟᱱᱮ ᱚᱱᱟ ᱦᱚᱨ ᱛᱮᱜᱮ ᱱᱟᱦᱟᱜ ᱧᱟᱢᱚᱜᱼᱟ ᱛᱟᱵᱚᱱ, ᱢᱮᱱᱫᱚ ᱱᱟᱦᱟᱜ ᱢᱚᱥᱚᱫᱟ ᱛᱮᱠᱚ ᱟᱹᱛᱩ᱾ ᱟᱨ ᱢᱚᱥᱚᱫᱟ ᱛᱮᱠᱚ ᱟᱹᱛᱩ ᱫᱚ ᱱᱟᱦᱟᱜ ᱛᱟᱵᱚᱱ ᱢᱚᱥᱚᱫᱟ ᱜᱮᱵᱚ ᱠᱩᱞᱤᱭᱟ᱾ ᱟᱹᱰᱤ ᱫᱤᱱ ᱯᱚᱨᱮ ᱢᱚᱥᱚᱫᱟ ᱥᱟᱞᱟᱜ ᱧᱟᱯᱟᱢ ᱦᱩᱭᱩᱜ ᱠᱟᱱᱟ, ᱢᱮᱱᱫᱚ ᱥᱤᱱᱤᱭᱚᱨ ᱠᱷᱤᱞᱟᱲᱤ᱾ ᱱᱮᱛᱟᱨ ᱫᱚ ᱱᱚᱣᱟ ᱫᱷᱟᱣ JSA league ᱫᱚ ᱱᱟᱦᱟᱜ BLS team ᱛᱮ ᱥᱟᱭᱤᱱ ᱟᱠᱟᱜᱼᱟ᱾ ᱟᱫᱚ ᱟᱡ ᱩᱢᱮᱨ ᱨᱮᱱ ᱡᱟᱦᱟᱸ ᱛᱤᱱᱟᱹᱜ ᱯᱞᱮᱭᱟᱨ ᱠᱚ ᱛᱟᱦᱮᱸ ᱞᱮᱱᱟ, ᱡᱚᱛᱚ ᱠᱚ ᱨᱤᱴᱟᱭᱟᱨ ᱪᱟᱵᱟ ᱠᱮᱜᱼᱟ, ᱠᱷᱟᱹᱞᱤ ᱢᱚᱥᱚᱫᱟ ᱮᱱᱮᱡ ᱠᱟᱱᱟ᱾ ᱟᱫᱚ ᱢᱚᱥᱚᱫᱟ ᱱᱟᱦᱟᱜ, ᱢᱚᱥᱚᱫᱟ ᱟᱨ ᱵᱚᱞ ᱮᱱᱮᱡ ᱫᱚ ᱛᱤᱥ ᱮᱢ ᱵᱟᱹᱜᱤᱭᱟ? ᱪᱮᱢ ᱮᱱᱮᱡ ᱜᱮᱭᱟ ᱱᱚᱝᱠᱟ ᱜᱮ ᱟᱢ ᱫᱚ? ᱟᱨ ᱦᱟᱲᱟᱢ, ᱮᱱᱮᱡ ᱟᱹᱧ ᱵᱟᱠᱚ, ᱴᱷᱟᱠᱟ ᱴᱷᱩᱠᱩᱨ ᱤᱧ ᱮᱱᱮᱡᱼᱟ᱾ ᱟᱨ ᱵᱚᱭᱚᱥᱚᱜ ᱠᱟᱱ ᱨᱮᱦᱚᱸ, ᱢᱟᱱᱮ, ᱵᱚᱭᱚᱥ ᱠᱚᱲᱟ ᱞᱮᱠᱟ ᱜᱮ ᱵᱟᱢ ᱧᱮᱞᱚᱜ ᱠᱟᱱᱟ, ᱵᱩᱡᱷᱟᱹᱣ? ᱢᱟᱱᱮ, ᱱᱤᱛᱚᱜ ᱴᱟᱴᱠᱟ ᱡᱟᱦᱟᱸᱭ ᱜᱮ ᱧᱮᱞ ᱢᱮᱠᱷᱟᱱ, ᱢᱟᱱᱮ, ᱦᱟᱨᱟ ᱨᱟᱛᱟ ᱡᱩᱣᱟᱹᱱ ᱠᱚᱲᱟ ᱞᱮᱠᱟ ᱜᱮᱢ ᱧᱮᱞᱚᱜ ᱠᱟᱱᱟ᱾ ᱦᱳᱭ᱾ ᱟᱨ ᱵᱟᱹᱦᱩ ᱛᱤᱥᱮᱢ ᱟᱹᱜᱩ ᱠᱚᱣᱟ ᱢᱚᱥᱚᱫᱟ? ᱟᱹᱜᱩ ᱠᱚᱣᱟ ᱵᱚᱱ ᱱᱮᱥ ᱜᱮ ᱵᱟᱹᱵᱩ ᱠᱚᱲᱟ᱾ ᱦᱟᱱᱟ ᱢᱟ ᱟᱢᱟᱜ ᱤᱭᱟᱹ ᱨᱮᱜᱮᱧ ᱢᱮᱱ ᱞᱮᱫᱼᱟ ᱡᱮ ᱟᱹᱜᱩ ᱠᱚᱣᱟ ᱪᱟᱬᱮ ᱫᱷᱟᱨᱟ, ᱟᱫᱚ ᱠᱟᱹᱴᱤᱡ ᱠᱟᱹᱴᱤᱡ ᱯᱨᱚᱵᱞᱮᱢ ᱦᱩᱭᱮᱱ ᱫᱟᱨᱟᱭ ᱛᱮ᱾ ᱚᱲᱟᱜ ᱨᱮ, ᱟᱪᱪᱷᱟ, ᱟᱪᱪᱷᱟ᱾ ᱦᱳᱭ, ᱦᱳᱭ᱾ ᱟᱨ ᱢᱚᱥᱚᱫᱟ ᱛᱟᱠᱚ ᱟᱹᱛᱩ ᱫᱚ ᱱᱟᱦᱟᱜ ᱤᱭᱟᱹ ᱠᱟᱱᱟ ᱛᱟᱵᱚᱱ, ᱪᱮᱫ ᱠᱚ ᱚᱱᱟ ᱱᱟᱹᱨᱩᱣᱟᱹ ᱪᱮ? ᱦᱟᱲᱛᱟᱯᱟ᱾ ᱚ, ᱦᱟᱲᱛᱟᱯᱟ, ᱟᱪᱪᱷᱟ᱾ ᱟᱪᱪᱷᱟ, ᱴᱷᱤᱠ ᱜᱮᱭᱟ ᱢᱚᱥᱚᱫᱟ, ᱱᱚᱣᱟ ᱫᱷᱟᱣ ᱱᱟᱦᱟᱜ BLS team ᱨᱮ ᱥᱟᱭᱤᱱ ᱟᱠᱟᱫ ᱛᱟᱵᱚᱱ ᱢᱚᱥᱚᱫᱟ᱾ ᱟᱨ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ, ᱟᱫᱚ ᱵᱟᱭ ᱩᱭᱦᱟᱹᱨ ᱵᱟᱲᱟᱭᱤᱧᱟ ᱱᱮᱛᱟᱨ, ᱯᱷᱳᱱ ᱦᱚᱸ ᱵᱟᱭ ᱯᱷᱳᱱᱟ᱾ ᱥᱮᱫᱟᱭ ᱥᱮᱫᱟᱭ ᱯᱷᱳᱱ ᱵᱟᱲᱟᱭᱟ, ᱟᱫᱚ ᱴᱟᱴᱠᱟ ᱜᱮ ᱧᱟᱯᱟᱢ ᱦᱩᱭᱱᱟ, ᱟᱹᱰᱤ ᱫᱤᱱ ᱯᱚᱨᱮ ᱢᱚᱱᱮ ᱠᱩᱥᱤ ᱵᱩᱡᱷᱟᱹᱣ ᱮᱱᱟ᱾ ᱟᱨ ᱢᱚᱥᱚᱫᱟ, ᱠᱷᱚᱵᱚᱨ ᱠᱚ ᱴᱷᱤᱠ ᱵᱟᱲᱟ ᱜᱮᱭᱟ ᱛᱚ? ᱴᱷᱤᱠ ᱜᱮᱭᱟ, ᱚᱲᱟᱜ ᱠᱚᱨᱮ ᱱᱟᱯᱟᱭ ᱵᱟᱲᱟ ᱜᱮ? ᱱᱟᱯᱟᱭ ᱜᱮ ᱢᱟ᱾ ᱠᱷᱟᱹᱞᱤ ᱵᱟᱹᱦᱩ ᱟᱹᱜᱩ ᱜᱮ ᱱᱟᱦᱟᱜ ᱵᱟᱹᱠᱤ ᱟᱠᱟᱱᱟ ᱱᱮᱥ ᱫᱚ᱾ ᱦᱳᱭ, ᱦᱳᱭ᱾ ᱦᱮᱸ, ᱱᱮᱥ ᱫᱚ ᱯᱩᱨᱟᱹ ᱴᱷᱟᱹᱣᱠᱟᱹ ᱜᱮᱭᱟ ᱥᱮ? ᱴᱷᱟᱹᱣᱠᱟᱹ ᱜᱮ᱾ ᱟᱨ ᱵᱟᱯᱞᱟ ᱨᱮᱢ ᱱᱮᱣᱛᱟᱧᱟ ᱪᱮ ᱵᱟᱝ? ᱱᱮᱣᱛᱟ ᱜᱮ, ᱵᱤᱨᱥᱟᱹ ᱵᱟᱹᱵᱩ ᱦᱚᱸ, ᱟᱢ ᱦᱚᱸ᱾ ᱟᱪᱪᱷᱟ, ᱴᱷᱤᱠ ᱜᱮᱭᱟ ᱛᱚᱵᱮ ᱢᱚᱥᱚᱫᱟ᱾ ᱦᱮᱸ, ᱴᱷᱤᱠ᱾ ᱱᱟᱯᱟᱭ ᱨᱮᱜᱮ ᱛᱟᱦᱮᱸ ᱠᱚᱜ ᱯᱮ᱾ ᱦᱮᱸ, ᱟᱨ ᱱᱟᱯᱟᱭ ᱨᱮᱜᱮ ᱛᱟᱦᱮᱱ ᱢᱮ᱾ ᱟᱨ ᱛᱟᱵᱚᱱ ᱯᱩᱨᱟᱹᱯᱩᱨᱤ ᱯᱷᱟᱭᱱᱟᱞᱤ ᱡᱟᱹᱫᱩᱜᱩᱲᱟ ᱥᱮᱴᱮᱨ ᱩᱛᱟᱹᱨ ᱦᱩᱭᱱᱟ᱾ ᱟᱨ ᱡᱟᱹᱫᱩᱜᱩᱲᱟ ᱠᱷᱚᱱ ᱱᱟᱦᱟᱜ ᱞᱤᱧ ᱚᱰᱚᱠ ᱞᱮᱱᱟ ᱛᱟᱵᱚᱱ᱾ ᱟᱨ ᱴᱟᱭᱤᱢ ᱥᱟᱰᱮ ᱠᱟᱱᱟ ᱱᱤᱛᱚᱜ 11ᱴᱟ ᱛᱟᱵᱚᱱ᱾ ᱟᱨ ᱱᱩᱭ ᱫᱟᱫᱟ ᱦᱚᱲᱟᱜ ᱠᱷᱟᱹᱛᱤᱨ ᱛᱮᱜᱮ ᱱᱟᱦᱟᱜ ᱤᱧ ᱫᱚ ᱱᱚᱰᱮ ᱡᱟᱹᱫᱩᱜᱩᱲᱟ ᱫᱚᱧ ᱦᱮᱡ ᱟᱠᱟᱱᱟ ᱛᱟᱵᱚᱱ᱾ ᱟᱫᱚ ᱠᱟᱹᱢᱤ ᱫᱚ ᱱᱟᱦᱟᱜ ᱟᱹᱰᱤ ᱰᱷᱮᱨ ᱜᱮ ᱵᱟᱹᱠᱤ ᱟᱠᱟᱱᱟ᱾ ᱟᱨ ᱱᱩᱭ ᱫᱟᱫᱟ ᱦᱟᱜ ᱧᱩᱛᱩᱢ ᱫᱚ ᱱᱟᱦᱟᱜ ᱛᱟᱭ ᱥᱩᱨᱚᱡᱽ᱾ ᱡᱚᱦᱟᱨ᱾ ᱟᱨ ᱱᱟᱯᱟᱭ ᱜᱮᱛᱚ? ᱱᱟᱯᱟᱭ ᱜᱮ᱾ ᱟᱨ ᱱᱩᱭ ᱦᱚᱸ ᱟᱹᱰᱤ ᱫᱤᱱ ᱠᱷᱚᱱᱟᱜ ᱢᱤᱛᱟᱹᱧ ᱠᱟᱱᱟ, "ᱦᱤᱡᱩᱜ ᱢᱮ, ᱦᱤᱡᱩᱜ ᱢᱮ", ᱟᱨ ᱱᱩᱭᱟᱜ ᱠᱟᱛᱷᱟ ᱵᱟᱢ ᱫᱚᱦᱚᱭ ᱛᱚ ᱵᱟᱭ ᱪᱮᱦᱨᱟᱜ ᱠᱟᱱ ᱛᱟᱵᱚᱱ᱾ ᱟᱫᱚ ᱵᱚᱲᱦᱮ ᱛᱮ ᱦᱮᱡ ᱦᱩᱭᱱᱟ, ᱜᱟᱹᱰᱤ ᱠᱚᱫᱚ ᱵᱟᱭᱤᱠ ᱠᱚᱫᱚ ᱞᱤᱧ ᱫᱚᱦᱚ ᱠᱟᱫᱟ ᱵᱚᱠᱚᱧ ᱥᱟᱞᱟᱜ᱾ ᱟᱨ ᱱᱚᱣᱟ ᱱᱟᱦᱟᱜ ᱜᱟᱹᱰᱤ ᱟᱹᱜᱩ ᱟᱠᱟᱫ, ᱱᱚᱣᱟ ᱛᱮ ᱱᱟᱦᱟᱜ ᱞᱮ ᱥᱮᱱᱚᱜ ᱠᱟᱱᱟ᱾ ᱡᱟᱹᱥᱛᱤ ᱥᱟᱺᱜᱤᱧ ᱠᱚᱫᱚ ᱵᱟᱞᱮ ᱥᱮᱱᱚᱜ ᱠᱟᱱᱟ, ᱥᱩᱨ ᱜᱮᱭᱟ, ᱵᱩᱡᱷᱟᱹᱣ ᱫᱟ᱾ ᱟᱨ ᱵᱚᱠᱚᱧ, ᱪᱮᱫ ᱞᱮᱠᱟ ᱮᱥᱤ ᱦᱟᱣᱟ ᱡᱚᱢ ᱠᱟᱛᱮ ᱪᱮᱫ ᱞᱮᱠᱟᱢ ᱵᱩᱡᱷᱟᱹᱣᱮᱫᱼᱟ? ᱱᱟᱯᱟᱭ ᱜᱮ? ᱟᱨ ᱥᱩᱨᱚᱡᱽ ᱫᱟ, ᱞᱟᱹᱭ ᱢᱮ ᱠᱷᱚᱵᱚᱨ ᱠᱚ, ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ᱾ ᱟᱹᱰᱤ ᱫᱤᱱ ᱯᱚᱨᱮ, ᱢᱚᱛᱞᱚᱵ᱾ ᱡᱟᱦᱟᱸ ᱯᱷᱳᱱ ᱠᱚᱛᱮ ᱜᱮ ᱨᱚᱯᱚᱲ ᱦᱩᱭᱩᱜ ᱠᱟᱱᱟ ᱛᱟᱦᱮᱸᱫ᱾ ᱟᱨ ᱱᱩᱭ ᱫᱚ ᱱᱟᱦᱟᱜ ᱪᱤᱱᱦᱟᱹᱣ ᱧᱚᱜ ᱠᱟᱯᱮ ᱛᱟᱵᱚᱱ, ᱵᱚᱞ ᱮᱱᱮᱡ ᱢᱤᱫᱴᱟᱝ ᱯᱷᱟᱭᱱᱮᱥᱚᱨ ᱠᱟᱱᱟ ᱱᱟᱦᱟᱜ, ᱯᱷᱟᱭᱱᱮᱥᱚᱨ ᱦᱚᱸ᱾ ᱟᱨ ᱴᱤᱢ ᱨᱮᱱᱟᱜ ᱧᱩᱛᱩᱢ ᱠᱟᱹᱴᱤᱡ ᱞᱟᱹᱭ ᱧᱚᱜ ᱟᱠᱚ ᱢᱮ᱾ ᱴᱤᱢ ᱨᱮᱱᱟᱜ ᱧᱩᱛᱩᱢ ᱫᱚ ᱟᱞᱮᱭᱟᱜ ᱦᱳᱭ, ᱴᱟᱴᱠᱟ ᱜᱮ ᱱᱟᱣᱟ ᱱᱟᱣᱟ ᱧᱩᱛᱩᱢ ᱵᱚᱫᱚᱞᱚᱜᱼᱟ ᱪᱮ? ᱟᱪᱪᱷᱟ, ᱴᱷᱤᱠ ᱜᱮᱭᱟ᱾ ᱡᱟᱦᱟᱸ ᱠᱟᱹᱢᱤ ᱠᱷᱟᱹᱛᱤᱨ ᱱᱟᱦᱟᱜ ᱢᱮᱱᱫᱚ ᱡᱟᱹᱫᱩᱜᱚᱲᱟ ᱦᱮᱡ ᱦᱩᱭ ᱞᱮᱱᱟ, ᱚᱱᱟ ᱠᱟᱹᱢᱤ ᱫᱚ ᱯᱩᱨᱟᱹᱯᱩᱨᱤ ᱱᱟᱯᱟᱭ ᱛᱮᱜᱮ ᱯᱚᱞᱚᱢ ᱮᱱᱟ ᱛᱟᱵᱚᱱ᱾ ᱟᱨ ᱱᱩᱭ ᱫᱟᱫᱟ, ᱟᱨ ᱦᱳᱭ, ᱱᱩᱭ ᱫᱟᱫᱟ ᱪᱮᱫ? ᱨᱚᱢᱮᱥ᱾ ᱨᱚᱢᱮᱥ ᱪᱤᱞᱤ? ᱨᱚᱢᱮᱥ ᱥᱚᱨᱮᱱ, ᱟᱪᱪᱷᱟ᱾ ᱱᱩᱭ ᱫᱟᱫᱟ ᱦᱚᱲ ᱟᱨ ᱱᱚᱣᱟ ᱢᱟᱲᱟᱝ ᱱᱟᱦᱟᱜ ᱡᱟᱦᱟᱸᱭ ᱫᱮᱠᱷᱟᱣ ᱠᱚᱣᱟ ᱢᱮᱱᱫᱚ ᱱᱟᱦᱟᱜ ᱥᱩᱨᱚᱡᱽ ᱫᱟ, ᱩᱱᱠᱤᱱᱟᱜ ᱤᱫᱤ ᱛᱮᱜᱮ ᱱᱟᱦᱟᱜ ᱱᱚᱰᱮᱧ ᱦᱮᱡ ᱮᱱᱟ᱾ ᱟᱨ ᱛᱮᱦᱮᱧ ᱢᱟ ᱯᱨᱮᱠᱴᱤᱥ ᱚᱯᱷ ᱜᱮᱭᱟ ᱪᱮ, ᱮᱱᱠᱷᱟᱱ ᱪᱷᱩᱴᱤ ᱛᱟᱞᱮ, ᱮᱱᱠᱷᱟᱱ ᱚᱱᱟ ᱦᱤᱥᱟᱹᱵ ᱛᱮ ᱪᱮᱫ ᱦᱚᱸ ᱵᱟᱢ ᱪᱤᱠᱟᱹᱭᱮᱫ ᱠᱷᱟᱱ ᱫᱚ ᱱᱤᱦᱟᱹᱛᱤ ᱦᱤᱡᱩᱜ ᱢᱮᱜᱮ᱾ ᱱᱩᱠᱤᱱ ᱫᱟᱫᱟ ᱦᱚᱲ ᱠᱤᱱ ᱢᱮᱛᱟᱫᱤᱧ ᱛᱟᱦᱮᱱᱟ ᱱᱚᱰᱮ ᱥᱮᱴᱮᱨ ᱠᱟᱛᱮ ᱱᱚᱣᱟ ᱥᱮᱞᱩᱱ ᱱᱟᱦᱟᱜ ᱛᱟᱵᱚᱱ ᱩᱫᱽᱜᱷᱟᱴᱚᱱ ᱦᱩᱭᱱᱟ᱾ ᱟᱨ ᱱᱩᱭ ᱫᱟᱫᱟ ᱦᱚᱲ ᱟᱹᱰᱤ ᱵᱮᱥ ᱮ ᱢᱩᱰᱨᱟᱹ ᱠᱚᱣᱟ, ᱢᱮᱱᱫᱚ ᱱᱟᱦᱟᱜ ᱡᱟᱹᱫᱩᱜᱚᱲᱟ ᱮᱨᱤᱭᱟ ᱨᱮᱜᱮ ᱢᱟᱲᱟᱝ ᱥᱮᱞᱩᱱ ᱛᱟᱭ ᱛᱟᱦᱮᱸ ᱞᱮᱱᱟ᱾ ᱟᱫᱚ ᱱᱤᱛᱚᱜ ᱱᱟᱦᱟᱜ ᱮᱸᱰᱮ ᱢᱟᱲᱟᱝ ᱡᱟᱦᱟᱸ ᱨᱮ ᱠᱷᱩᱞᱟᱹᱣ ᱞᱮᱱᱟ, ᱮᱸᱰᱮ ᱠᱷᱚᱱᱟᱜ ᱫᱚ ᱪᱮᱧᱡᱽ ᱠᱟᱛᱮ ᱱᱟᱦᱟᱜ ᱱᱤᱛᱚᱜ ᱟᱨ ᱢᱤᱫᱴᱟᱝ ᱥᱮᱞᱩᱱ ᱱᱚᱣᱟ ᱡᱟᱹᱫᱩᱜᱚᱲᱟ ᱠᱷᱚᱱᱟᱜ ᱱᱟᱹᱨᱩᱣᱟᱹ ᱨᱳᱰ ᱱᱟᱦᱟᱜ ᱠᱷᱩᱞᱟᱹᱣ ᱟᱠᱟᱫ ᱛᱟᱵᱚᱱ᱾ ᱟᱨ ᱵᱮᱥ ᱮ ᱢᱩᱰᱨᱟᱹ ᱠᱚᱣᱟ, ᱟᱨ ᱦᱤᱡᱩᱜ ᱯᱮ, ᱢᱩᱰᱨᱟᱹ ᱯᱮ᱾ ᱟᱨ ᱛᱮᱦᱮᱧ ᱠᱷᱚᱱᱟᱜ ᱛᱟᱵᱚᱱ 1 ᱢᱟᱥ, 1 ᱢᱟᱥ ᱥᱮ? ᱛᱮᱦᱮᱧ ᱠᱷᱚᱱᱟᱜ 1 ᱢᱟᱥ ᱫᱚ ᱱᱟᱦᱟᱜ ᱢᱟᱱᱮ ᱯᱩᱨᱟᱹ ᱰᱤᱥᱠᱟᱣᱩᱱᱴ ᱛᱟᱦᱮᱱ ᱠᱟᱱᱟ, ᱢᱮᱱᱫᱚ 50%᱾ ᱡᱩᱫᱤ ᱜᱮ 1000 ᱴᱟᱠᱟ ᱤᱫᱤᱭᱟ ᱪᱮ, ᱡᱟᱦᱟᱸ ᱨᱮ 1000 ᱴᱟᱠᱟ ᱠᱚ ᱤᱫᱤᱭᱟ, ᱚᱸᱰᱮ ᱫᱚ 500 ᱴᱟᱠᱟ ᱛᱮ᱾ ᱟᱨ ᱡᱩᱫᱤ 100 ᱴᱟᱠᱟ ᱛᱮ ᱢᱩᱰᱨᱟᱹ ᱠᱚᱣᱟ, ᱮᱱᱠᱷᱟᱱ ᱫᱚ ᱚᱸᱰᱮ ᱫᱚ 50 ᱴᱟᱠᱟ ᱤᱫᱤᱭᱟ᱾ ᱟᱨ 50 ᱴᱟᱠᱟ ᱛᱮ ᱢᱩᱰᱨᱟᱹ ᱠᱚ ᱠᱷᱟᱱ ᱫᱚ ᱚᱸᱰᱮ ᱫᱚ 25 ᱴᱟᱠᱟ᱾ ᱢᱟᱱᱮ ᱩᱵ ᱡᱟᱦᱟᱸ ᱜᱮ ᱦᱮᱭᱟᱨ, ᱢᱟᱱᱮ ᱪᱮᱫ ᱠᱚ ᱢᱮᱱᱟ, ᱥᱴᱤᱪᱤᱝ, ᱠᱟᱨᱞᱤᱝ ᱠᱚ ᱡᱚᱛᱚᱣᱟᱜ ᱠᱚᱨᱟᱣ ᱛᱟᱵᱚᱱ, ᱢᱟᱱᱮ ᱩᱵ ᱨᱚᱝ ᱠᱚ᱾ ᱦᱳᱭ᱾ ᱟᱫᱚ ᱫᱟᱫᱟ ᱦᱟᱜ ᱧᱩᱛᱩᱢ ᱫᱚ ᱠᱟᱹᱴᱤᱡ ᱞᱟᱹᱭ ᱧᱚᱜ ᱢᱮ᱾ ᱤᱧ ᱫᱚ ᱨᱚᱢᱮᱥ, ᱟᱨ ᱟᱹᱰᱤ ᱢᱟᱲᱟᱝ ᱠᱷᱚᱱ ᱱᱩᱭ ᱱᱟᱦᱟᱜ ᱤᱭᱟᱹ ᱠᱩᱨᱩᱢᱩᱴᱩ ᱞᱤᱧ ᱪᱷᱩᱴᱟᱹᱣ ᱠᱟᱱᱟ᱾ ᱢᱟᱲᱟᱝ ᱠᱷᱚᱱᱟᱜ ᱜᱮ ᱱᱩᱭ ᱥᱟᱞᱟᱜ ᱫᱚ ᱪᱤᱱᱦᱟᱹᱯ ᱫᱚ᱾ ᱟᱨ ᱟᱹᱰᱤ ᱵᱮᱥ ᱮ ᱢᱩᱰᱨᱟᱹ ᱠᱚᱣᱟ ᱛᱟᱵᱚᱱ᱾ ᱢᱤᱫ ᱫᱷᱟᱣ ᱯᱮ ᱦᱮᱡ ᱟᱠᱟᱱ ᱠᱷᱟᱱ ᱫᱚ ᱟᱨ ᱫᱚᱦᱲᱟ ᱫᱚ ᱱᱚᱰᱮ ᱜᱮ ᱦᱤᱡᱩᱜ ᱥᱟᱱᱟ ᱯᱮᱭᱟ, ᱮᱴᱟᱜ ᱠᱚᱨᱮ ᱵᱟᱭ ᱥᱮᱱᱚᱜ ᱥᱟᱱᱟ ᱯᱮᱭᱟ ᱪᱮ? ᱴᱷᱤᱠ ᱜᱮᱭᱟ ᱛᱚᱵᱮ᱾ ᱟᱫᱚ ᱱᱚᱜᱼᱚ ᱱᱚᱝᱠᱟᱱᱟᱜ ᱩᱫᱽᱜᱷᱟᱴᱚᱱ ᱦᱩᱭᱱᱟ ᱛᱟᱵᱚᱱ, ᱠᱩᱥᱤᱧ ᱵᱩᱡᱷᱟᱹᱣ ᱠᱮᱫᱼᱟ ᱱᱩᱠᱩ ᱱᱮᱣᱛᱟ ᱜᱤᱨᱟᱹ ᱠᱚ ᱮᱢ ᱪᱟᱞᱟᱜ ᱫᱤᱧ ᱛᱮ᱾ ᱟᱨ ᱵᱟᱨ ᱫᱚ ᱵᱟᱨ ᱫᱷᱟᱣ ᱠᱮᱱᱥᱮᱞ ᱦᱩᱭ ᱞᱮᱱᱟ᱾ ᱦᱳᱭ, ᱦᱳᱭ, ᱢᱟᱱᱮ ᱪᱮᱫ ᱞᱮᱠᱟ, ᱢᱟᱲᱟᱝ ᱦᱚᱸ ᱵᱟᱨ ᱫᱷᱟᱣ ᱰᱮᱴ ᱮ ᱴᱷᱟᱹᱣᱠᱟᱹ ᱞᱟᱜᱼᱟ ᱡᱮ ᱩᱫᱽᱜᱷᱟᱴᱚᱱ ᱵᱟᱠᱷᱨᱟ᱾ ᱟᱫᱚ ᱪᱮᱫ ᱦᱚᱸ ᱚᱱᱠᱟ ᱵᱟᱭ ᱯᱷᱤᱴᱤᱝ ᱵᱟᱭ ᱦᱩᱭ ᱞᱮᱱ ᱤᱫᱤ ᱛᱮ ᱱᱟᱦᱟᱜ ᱢᱟᱱᱮ ᱵᱟᱨ ᱫᱷᱟᱣ ᱠᱮᱱᱥᱮᱞ ᱮᱱᱟ᱾ ᱟᱫᱚ ᱱᱚᱣᱟ ᱫᱚ ᱯᱩᱨᱟᱹᱯᱩᱨᱤ ᱯᱷᱤᱴᱤᱝ ᱠᱚ ᱱᱟᱦᱟᱜ ᱠᱚᱢᱯᱞᱤᱴ ᱮᱱᱟ, ᱚᱱᱠᱟ ᱫᱚ ᱟᱨ ᱯᱷᱤᱴᱤᱝ ᱨᱮᱱᱟᱜ ᱫᱚ ᱢᱮᱱᱟᱜ ᱜᱮᱭᱟ᱾ ᱢᱮᱱᱟᱜ ᱜᱮᱭᱟ᱾ ᱛᱚ ᱚᱱᱠᱟ ᱫᱚ ᱢᱩᱰᱨᱟᱹ ᱵᱟᱠᱷᱨᱟ ᱫᱚ ᱱᱟᱦᱟᱜ ᱢᱟᱱᱮ ᱯᱩᱨᱟᱹ ᱡᱚᱛᱚᱣᱟᱜ ᱠᱚᱢᱯᱞᱤᱴ ᱟᱠᱟᱱᱟ᱾ ᱟᱨ ᱪᱮᱫ ᱤᱧ ᱢᱮᱱᱟ? ᱴᱷᱤᱠ ᱜᱮᱭᱟ᱾ ᱴᱷᱤᱠ ᱜᱮᱭᱟ, ᱟᱨ ᱱᱤᱛᱚᱜ ᱱᱟᱦᱟᱜ, ᱱᱤᱛᱚᱜ ᱚᱱᱟ ᱜᱳᱵᱤᱱᱫᱯᱩᱨ ᱨᱮᱜᱮ ᱛᱟᱦᱮᱸ ᱠᱟᱱᱟ ᱛᱟᱵᱚᱱ᱾ ᱡᱮᱭᱥᱮ ᱞᱤᱧ ᱱᱟᱦᱟᱜ ᱪᱟᱞᱟᱣ᱾ ᱦᱳᱭ, ᱚᱱᱟ ᱡᱩᱫᱤ ᱱᱟᱦᱟᱜ ᱤᱱᱟᱹ ᱵᱷᱤᱛᱟᱹᱨ ᱛᱮ ᱩᱵ ᱠᱚᱛᱮ ᱦᱟᱨᱟᱜ ᱠᱷᱟᱱ ᱫᱚ ᱱᱟᱦᱟᱜ ᱦᱤᱡᱩᱜᱼᱟ ᱢᱩᱰᱨᱟᱹ ᱱᱟᱦᱟᱜ᱾ ᱩᱱᱤ ᱫᱚ ᱯᱩᱨᱟᱹ ᱰᱤᱥᱠᱟᱣᱩᱱᱴ ᱜᱮ ᱛᱟᱦᱮᱱᱟ᱾ ᱦᱳᱭ, ᱟᱨ ᱛᱟᱜᱽᱲᱟ ᱱᱟᱦᱟᱜ ᱢᱩᱰᱨᱟᱹᱭᱮᱫ ᱠᱚᱣᱟ ᱛᱟᱵᱚᱱ᱾ ᱟᱨ ᱥᱤᱨᱤᱭᱟᱞ ᱫᱚᱠᱚ ᱦᱮᱡ ᱟᱠᱟᱱ ᱫᱚᱠᱚ ᱦᱮᱡ ᱟᱠᱟᱱ ᱜᱮ ᱫᱚ ᱛᱮᱦᱮᱧ ᱢᱩᱰᱨᱟᱹᱜ ᱵᱟᱠᱷᱨᱟ ᱦᱚᱸ᱾ ᱚᱱᱠᱟ ᱫᱚ ᱱᱚᱣᱟ ᱫᱷᱟᱨᱟ ᱯᱟᱥᱟ ᱫᱚ ᱵᱟᱰᱟᱭ ᱦᱚᱪᱚ ᱟᱠᱟᱫ ᱯᱮᱜᱮᱭᱟ᱾ ᱟᱫᱚ ᱛᱮᱦᱮᱧ ᱫᱚ ᱳᱯᱮᱱᱤᱝ ᱠᱟᱱᱟ ᱪᱮ, ᱮᱱᱠᱷᱟᱱ ᱛᱮᱦᱮᱧ ᱠᱷᱚᱱᱟᱜ ᱫᱚ ᱱᱟᱦᱟᱜ ᱵᱟᱭ ᱢᱩᱰᱨᱟᱹᱭᱮᱫ ᱠᱚᱣᱟ ᱛᱟᱵᱚᱱ, ᱜᱟᱯᱟ ᱠᱷᱚᱱᱟᱜ ᱱᱟᱦᱟᱜ ᱮᱦᱚᱵᱟ᱾ ᱟᱫᱚ ᱟᱹᱰᱤ ᱠᱩᱥᱤᱧ ᱵᱩᱡᱷᱟᱹᱣ ᱠᱮᱫ ᱱᱩᱭ ᱫᱟᱫᱟ ᱥᱟᱞᱟᱜ ᱦᱮᱡ ᱠᱟᱛᱮ᱾ ᱴᱷᱤᱠ ᱜᱮᱭᱟ᱾ ᱧᱟᱯᱟᱢ ᱵᱚᱱ ᱟᱨ ᱴᱷᱤᱠ ᱜᱮᱭᱟ, ᱴᱷᱤᱠ ᱜᱮᱭᱟ᱾ ᱴᱟᱴᱟ ᱢᱳᱴᱚᱨᱥ ᱱᱚᱰᱮ ᱢᱮᱛᱟᱜ ᱨᱮᱜᱮ᱾ ᱦᱳᱭ, ᱦᱳᱭ᱾ ᱟᱨ ᱴᱟᱭᱤᱢ ᱫᱚ ᱱᱟᱦᱟᱜ ᱥᱟᱰᱮᱭᱮᱱᱟ ᱛᱟᱵᱚᱱ 12ᱴᱟ 55᱾ ᱟᱨ ᱱᱤᱛᱚᱜ ᱫᱚ ᱵᱚᱠᱚᱧ ᱥᱟᱞᱟᱜ ᱦᱚᱸᱞᱤᱧ ᱩᱴᱷᱟᱹᱣ ᱩᱛᱟᱹᱨᱚᱜᱼᱟ᱾ ᱟᱨ ᱱᱩᱠᱩ ᱫᱟᱫᱟ ᱛᱟᱠᱚ ᱦᱚᱸᱠᱚ ᱵᱤᱫᱟᱹᱭ ᱠᱟᱹᱞᱤᱧᱟ ᱱᱤᱛᱚᱜ ᱫᱚ᱾ ᱟᱨ ᱱᱚᱛᱮ ᱨᱮ ᱢᱮᱱᱟᱭᱟ ᱫᱟᱫᱟ᱾ ᱫᱟᱫᱟ ᱪᱮ ᱵᱚᱠᱚᱧ ᱤᱧ ᱵᱟᱹᱧ ᱴᱷᱤᱠᱟᱹ ᱫᱟᱲᱮᱭᱟᱭ ᱠᱟᱱᱟ᱾ ᱛᱚ ᱤᱱᱥᱴᱟᱜᱨᱟᱢ ᱨᱮ ᱢᱮᱥᱮᱡᱽ ᱵᱟᱲᱟᱭᱟ, ᱟᱨ ᱱᱩᱭ ᱥᱟᱞᱟᱜ ᱦᱚᱸ ᱟᱹᱰᱤ ᱫᱤᱱ ᱠᱷᱚᱱᱟᱜ ᱪᱤᱱᱦᱟᱹᱯ, ᱟᱨ ᱱᱩᱭ ᱫᱚ ᱱᱟᱦᱟᱜ ᱡᱤᱢ ᱠᱚᱲᱟ ᱠᱟᱱᱟ ᱛᱟᱵᱚᱱ᱾ ᱱᱤᱛᱚᱜ ᱫᱚᱛᱚᱭ ᱦᱚᱨᱚᱜ ᱟᱠᱟᱫ ᱛᱮ ᱢᱟᱱᱮ ᱵᱚᱰᱤ ᱵᱟᱭ ᱧᱮᱞᱚᱜ ᱠᱟᱱᱟ, ᱵᱟᱠᱷᱟᱱ ᱫᱚ ᱤᱧᱤᱧ ᱵᱚᱛᱚᱨ ᱜᱚᱫᱚᱜ ᱜᱮᱭᱟ, ᱵᱷᱤᱰᱤᱭᱳ ᱨᱮᱠᱚᱨᱰᱤᱝ ᱢᱩᱥᱠᱤᱞᱚᱜᱼᱟ᱾ ᱫᱟᱫᱟ, ᱟᱢᱟᱜ ᱧᱩᱛᱩᱢ ᱪᱮᱫ? ᱫᱤᱯᱚᱠ? ᱫᱤᱯᱚᱠ ᱥᱚᱨᱮᱱ᱾ ᱫᱤᱯᱚᱠ ᱥᱚᱨᱮᱱ, ᱟᱪᱪᱷᱟ, ᱴᱷᱤᱠ ᱜᱮᱭᱟ᱾ ᱡᱤᱢ ᱱᱟᱦᱟᱜ ᱠᱷᱩᱞᱟᱹᱣ ᱠᱟᱜᱼᱟ, ᱚᱠᱟᱨᱮᱢ ᱠᱷᱩᱞᱟᱹᱣ ᱠᱟᱜᱼᱟ? ᱱᱚᱰᱮ ᱡᱟᱫᱩᱜᱚᱲᱟ ᱨᱮᱜᱮ᱾ ᱡᱟᱫᱩᱜᱚᱲᱟ ᱨᱮᱜᱮ᱾ ᱟᱫᱚ ᱛᱮᱦᱮᱧ ᱫᱚ ᱱᱟᱦᱟᱜ ᱵᱟᱝ ᱥᱮᱱ ᱦᱩᱭᱩᱜ ᱠᱟᱱᱟ, ᱚᱱᱟ ᱵᱟᱠᱷᱨᱟ ᱫᱚ ᱱᱟᱦᱟᱜ ᱮᱴᱟᱜ ᱫᱤᱱ ᱥᱮᱱ ᱦᱩᱭᱩᱜᱼᱟ ᱱᱟᱦᱟᱜ᱾ ᱥᱟᱱᱰᱮ ᱠᱟᱱᱟ ᱛᱚ, ᱥᱟᱱᱰᱮ ᱚᱯᱷ ᱛᱟᱦᱮᱱᱟ᱾ ᱦᱳᱭ, ᱦᱳᱭ᱾ ᱟᱪᱪᱷᱟ, ᱴᱷᱤᱠ ᱜᱮᱭᱟ, ᱱᱩᱠᱩ ᱫᱟᱫᱟ ᱠᱚ, ᱵᱚᱠᱚᱧ ᱠᱚ᱾ ᱟᱫᱚ ᱴᱷᱤᱠ ᱜᱮᱭᱟ, ᱛᱮᱦᱮᱧ ᱫᱚ ᱵᱤᱫᱟᱹᱭ ᱦᱟᱛᱟᱣ ᱦᱩᱭᱩᱜ ᱠᱟᱱᱟ᱾ ᱥᱩᱨᱮᱥ ᱫᱟ, ᱴᱷᱤᱠ ᱜᱮᱭᱟ ᱛᱚᱵᱮ᱾ ᱦᱳᱭ᱾ ᱥᱮᱠᱮᱱᱰ ᱚᱱᱟᱨ ᱛᱟᱦᱞᱮ ᱱᱩᱭ᱾ ᱫᱟᱫᱟ, ᱢᱟ ᱛᱚᱵᱮ, ᱦᱳᱭ᱾ ᱚ, ᱴᱷᱤᱠ ᱜᱮᱭᱟ ᱱᱟ᱾ ᱴᱷᱤᱠ ᱜᱮᱭᱟ᱾ ᱛᱟᱭᱚᱢ ᱛᱮ ᱧᱟᱯᱟᱢ ᱟᱵᱚᱱ᱾ ᱦᱳᱭ, ᱦᱳᱭ, ᱟᱨᱦᱚᱸ ᱱᱟᱦᱟᱜ ᱵᱤᱪ ᱵᱤᱪ ᱜᱷᱟᱹᱲᱤᱠᱚᱜ ᱠᱟᱱᱟ᱾ ᱦᱳᱭ, ᱵᱤᱪ ᱵᱤᱪ ᱨᱮ ᱱᱟᱦᱟᱜ ᱦᱮᱡ ᱦᱩᱭᱩᱜᱼᱟ᱾ ᱟᱨ ᱱᱩᱭ ᱜᱮ ᱱᱟᱦᱟᱜ ᱛᱟᱵᱚᱱ ᱪᱤᱱᱦᱟᱹᱣ ᱠᱟᱭ ᱠᱟᱱᱟ᱾ ᱞᱳᱠᱮᱥᱚᱱ ᱠᱟᱹᱴᱤᱡ ᱫᱮᱠᱷᱟᱣ᱾ ᱱᱚᱛᱮ ᱫᱚ ᱱᱟᱦᱟᱜ ᱦᱩᱭᱩᱜ ᱠᱟᱱᱟ ᱡᱟᱹᱫᱩᱜᱚᱲᱟ᱾ ᱟᱨ ᱱᱚᱛᱮ ᱫᱚ, ᱱᱚᱣᱟ ᱨᱳᱰ ᱛᱮᱫᱚ ᱱᱟᱦᱟᱜ ᱱᱟᱛᱮ ᱫᱚ ᱥᱮᱱ ᱟᱠᱟᱱᱟ ᱛᱟᱵᱚᱱ ᱱᱟᱹᱨᱩᱣᱟᱹ ᱱᱟᱦᱟᱜ᱾ ᱦᱳᱭ᱾ ᱟᱨ ᱱᱮᱜᱼᱮ ᱱᱮᱰᱮ ᱜᱮ ᱱᱟᱦᱟᱜ ᱛᱟᱵᱚᱱ ᱤᱭᱟᱹ ᱫᱚ, ᱪᱮᱫ ᱠᱚ ᱢᱮᱱᱟ, ᱥᱮᱞᱩᱱ ᱫᱚ ᱱᱟᱦᱟᱜ᱾ ᱱᱚᱣᱟ ᱫᱚ ᱵᱷᱤᱛᱟᱹᱨ ᱵᱚᱞᱚ ᱯᱟᱲᱟᱜ ᱛᱟᱵᱚᱱ, ᱱᱚᱣᱟ ᱫᱚ ᱵᱟᱨᱦᱮ ᱠᱷᱚᱱᱟᱜ ᱫᱚ ᱱᱟᱦᱟᱜ ᱵᱟᱯᱮ ᱴᱷᱤᱠᱟᱹᱭᱟ, ᱵᱟᱨᱦᱮ ᱠᱷᱚᱱᱟᱜ ᱫᱚ ᱱᱟᱦᱟᱜ ᱱᱚᱜᱼᱚᱭ ᱱᱚᱝᱠᱟ ᱛᱟᱵᱚᱱ᱾ ᱟᱫᱚ ᱱᱮᱛᱟᱨ ᱠᱟᱹᱴᱤᱡ ᱡᱟᱦᱟᱱᱟᱜ ᱜᱮ ᱯᱳᱥᱴᱟᱨ ᱧᱚᱜ ᱠᱚ ᱠᱷᱟᱱ ᱪᱮᱦᱨᱟ ᱧᱚᱜᱚᱜᱼᱟ᱾ ᱦᱳᱭ, ᱢᱟᱱᱮ ᱦᱚᱲ ᱠᱚ ᱡᱮᱢᱚᱱ ᱠᱚ ᱴᱷᱤᱠᱟᱹ ᱫᱟᱲᱮᱭᱟᱜ ᱢᱟ᱾ ᱦᱳᱭ᱾ ᱪᱮᱛᱟᱱ ᱥᱮᱫ ᱱᱟᱦᱟᱜ᱾ ᱦᱳᱭ, ᱦᱳᱭ, ᱦᱳᱭ᱾ ᱟᱨ ᱛᱟᱵᱚᱱ ᱴᱟᱭᱤᱢ ᱥᱟᱰᱮᱭᱮᱱᱟ 2:29, ᱟᱨ ᱱᱤᱛᱚᱜ ᱫᱚ ᱵᱚᱠᱚᱧ ᱵᱤᱫᱟᱹᱭ ᱠᱟᱭᱟ᱾ ᱱᱚᱣᱟ ᱜᱚᱲᱤᱠᱩᱱᱫᱤ ᱨᱟᱥᱛᱟ ᱨᱮ ᱱᱟᱦᱟᱜ ᱵᱚᱞᱚᱱᱟ ᱵᱟ ᱵᱚᱠᱚᱧ? ᱦᱮᱸ? ᱴᱷᱤᱠ ᱜᱮᱭᱟ ᱛᱚᱵᱮ᱾ ᱜᱟᱯᱟ ᱱᱟᱦᱟᱜ ᱧᱟᱯᱟᱢ ᱦᱩᱭᱩᱜᱼᱟ ᱯᱨᱮᱠᱴᱤᱥ ᱨᱮ᱾ ᱦᱳᱭ, ᱢᱟ ᱛᱚᱵᱮ᱾ ᱦᱳᱭ᱾ A few moments later. ᱟᱨ ᱛᱟᱵᱚᱱ ᱴᱟᱭᱤᱢ ᱥᱟᱰᱮᱭᱮᱱᱟ 5:56᱾ ᱟᱨ ᱨᱩᱢ ᱨᱮᱜᱮ ᱢᱤᱱᱟᱹᱧᱟ ᱛᱟᱵᱚᱱ᱾ ᱮᱠᱪᱩᱭᱮᱞᱤ ᱮᱱᱟᱝ 3 ᱵᱟᱡᱮ ᱞᱮᱠᱟ ᱨᱩᱢ ᱨᱤᱧ ᱥᱮᱴᱮᱨ ᱟᱠᱟᱱᱟ᱾ ᱟᱫᱚ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱚᱱᱮ ᱚᱱᱠᱟᱱᱟᱜ ᱡᱟᱹᱫᱩᱜᱚᱲᱟ ᱥᱮᱱ ᱦᱩᱭ ᱞᱮᱱᱟ, ᱵᱷᱤᱰᱤᱭᱳ ᱠᱚᱨᱮ ᱢᱟᱯᱮ ᱧᱮᱞ ᱠᱮᱫ ᱜᱮᱭᱟ ᱛᱟᱵᱚᱱ᱾ ᱟᱨ ᱤᱧᱟᱹᱜ ᱞᱟᱭᱤᱯᱷ ᱨᱮ ᱯᱷᱟᱥᱴ ᱴᱟᱭᱤᱢ ᱯᱷᱤᱛᱟᱹ ᱜᱮᱫ ᱠᱮᱜᱼᱟᱹᱧ ᱛᱟᱵᱚᱱ, ᱢᱮᱱᱫᱚ ᱱᱟᱜ ᱥᱮᱞᱩᱱ ᱳᱯᱮᱱᱤᱝ ᱦᱩᱭᱱᱟ ᱛᱟᱵᱚᱱ᱾ ᱤᱧᱟᱹᱜ ᱞᱟᱭᱤᱯᱷ ᱨᱮ ᱯᱮᱦᱞᱮ ᱫᱚ ᱱᱟᱜ, ᱯᱮᱦᱞᱮᱧ ᱢᱮᱱᱮᱫᱼᱟ, ᱢᱟᱲᱟᱝ ᱫᱚ ᱱᱟᱜ ᱱᱚᱝᱠᱟ ᱛᱤᱥ ᱦᱚᱸ ᱵᱟᱝ ᱜᱷᱚᱴᱟᱣ ᱠᱟᱱᱟ᱾ ᱟᱫᱚ ᱠᱩᱥᱤᱧ ᱵᱩᱡᱷᱟᱹᱣ ᱠᱮᱜᱼᱟ, ᱤᱧᱟᱹᱜ ᱞᱟᱭᱤᱯᱷ ᱨᱮ ᱯᱷᱟᱥᱴ ᱴᱟᱭᱤᱢ ᱱᱚᱝᱠᱟ ᱦᱩᱭᱩᱜ ᱠᱟᱱᱟ, ᱢᱟᱱᱮ ᱤᱱᱟᱹᱜ ᱠᱩᱥᱤ ᱵᱩᱡᱷᱟᱹᱜ ᱜᱮᱭᱟ ᱛᱟᱵᱚᱱ᱾ ᱟᱫᱚ ᱥᱩᱨᱚᱡᱽ ᱫᱟ ᱠᱷᱟᱹᱛᱤᱨ ᱛᱮᱜᱮ ᱱᱟᱜ ᱥᱮᱱ ᱦᱩᱭᱱᱟ᱾ ᱟᱨ ᱥᱩᱨᱚᱡᱽ ᱫᱟ ᱱᱟᱜ ᱚᱱᱟ ᱵᱷᱤᱰᱤᱭᱳ ᱨᱮ ᱡᱟᱦᱟᱸᱧ ᱫᱮᱠᱷᱟᱣᱟᱫ ᱯᱮᱭᱟ, ᱩᱱᱤ ᱫᱚ ᱟᱹᱰᱤ ᱫᱤᱱ ᱠᱷᱚᱱᱟᱜ ᱪᱤᱱᱦᱟᱹ ᱯᱚᱨᱤᱪᱚᱭ, ᱟᱨ ᱟᱡᱟᱜ ᱦᱚᱸ ᱚᱱᱠᱟ ᱴᱤᱢᱮ, ᱚᱱᱟ ᱫᱷᱟᱨᱟ ᱯᱟᱥᱟ ᱨᱮ ᱴᱤᱢᱮ ᱮᱱᱴᱨᱤ ᱠᱟᱛᱮᱫ ᱯᱞᱮᱭᱟᱨ ᱠᱚᱭ ᱟᱹᱜᱩ ᱵᱟᱲᱟ ᱠᱚᱜᱮᱭᱟ᱾ ᱟᱫᱚ ᱚᱱᱟ ᱦᱤᱥᱟᱹᱵ ᱛᱮ ᱱᱟᱦᱟᱜ ᱟᱡᱟᱜ ᱴᱤᱢ ᱛᱮ ᱢᱤᱫ ᱫᱷᱟᱣ ᱠᱷᱮᱞ ᱦᱩᱭ ᱞᱮᱱᱟ᱾ ᱟᱫᱚ ᱩᱱ ᱡᱚᱠᱷᱟᱜ ᱜᱮ ᱱᱟᱦᱟᱜ ᱪᱤᱱᱦᱟᱹ ᱯᱚᱨᱤᱪᱚᱭ ᱛᱟᱦᱮᱸ ᱞᱮᱱ ᱛᱟᱦᱮᱱᱟ, ᱢᱤᱛᱟᱹᱧ ᱠᱟᱱᱟ, "ᱦᱤᱡᱩᱜ ᱢᱮᱜᱮ ᱱᱤᱦᱟᱹᱛᱤ, ᱟᱨ ᱟᱞᱮ ᱟᱢ ᱪᱮᱛᱟᱱ ᱨᱮ ᱟᱹᱰᱤ ᱵᱷᱚᱨᱥᱟ ᱢᱮᱱᱟᱜᱼᱟ ᱡᱮ ᱟᱢ ᱱᱤᱦᱟᱹᱛᱤ ᱜᱮᱢ ᱦᱤᱡᱩᱜᱼᱟ᱾" ᱮᱱᱠᱷᱟᱱ ᱢᱮᱱᱠᱷᱟᱱ ᱟᱹᱰᱤ ᱜᱟᱱ ᱨᱤᱠᱩᱭᱮᱥᱴ ᱤᱫᱤ ᱛᱮ ᱤᱧ ᱦᱚᱸ ᱢᱮᱱᱟ ᱛᱮᱦᱮᱧ ᱢᱟ ᱯᱨᱮᱠᱴᱤᱥ ᱚᱯᱷ ᱜᱮᱭᱟ, ᱚᱱᱟ ᱦᱤᱥᱟᱹᱵ ᱛᱮ ᱱᱟᱦᱟᱜ ᱥᱮᱱ ᱦᱩᱭᱱᱟ ᱛᱟᱵᱚᱱ᱾ ᱟᱨ ᱚᱱᱮ ᱚᱱᱠᱟ ᱱᱟᱦᱟᱜ ᱳᱯᱮᱱᱤᱝ ᱦᱩᱭᱱᱟ, ᱠᱩᱥᱤ ᱵᱩᱡᱷᱟᱹᱣ ᱮᱱᱟ᱾ ᱟᱨ ᱱᱤᱛᱚᱜ ᱫᱚ ᱨᱩᱢ ᱨᱮᱜᱮᱧ ᱛᱟᱦᱮᱱᱟ, ᱚᱠᱟ ᱛᱮᱦᱚᱸ ᱵᱟᱹᱧ ᱥᱮᱱᱚᱜᱼᱟ ᱛᱟᱵᱚᱱ᱾ ᱟᱨ ᱪᱮᱫᱟᱜ ᱥᱮ ᱜᱟᱯᱟ ᱱᱟᱦᱟᱜ ᱯᱨᱮᱠᱴᱤᱥ ᱢᱮᱱᱟᱜᱼᱟ᱾ ᱟᱨ ᱡᱚᱴᱟᱣ ᱠᱚᱲᱟ ᱡᱟᱦᱟᱸᱭ ᱥᱟᱞᱟᱜ ᱤᱧ ᱛᱟᱦᱮᱱ ᱠᱟᱱᱟ, ᱩᱱᱤ ᱰᱤᱭᱩᱴᱤ ᱥᱮᱱ ᱟᱠᱟᱱᱟ, ᱥᱮᱠᱮᱱᱰ ᱥᱤᱯᱴ ᱢᱮᱱᱫᱚ ᱱᱟᱦᱟᱜ 10 ᱵᱟᱡᱮ ᱦᱤᱡᱩᱜᱼᱟ᱾ ᱟᱫᱚ ᱛᱮᱦᱮᱧ ᱦᱚᱸ 10 ᱵᱟᱡᱮ ᱦᱤᱡᱩᱜ ᱠᱟᱱᱟ ᱪᱮ ᱵᱟᱝ, ᱩᱱᱤ ᱨᱟᱹᱡᱟᱹᱣ ᱥᱮᱴᱮᱨᱚᱜ ᱠᱷᱟᱹᱛᱤᱨ ᱛᱮ ᱯᱩᱨᱟᱹ ᱰᱚᱵᱚᱞ ᱥᱤᱯᱴ ᱮ ᱰᱤᱭᱩᱴᱤ ᱠᱟᱜ ᱠᱟᱱᱟ, ᱢᱟᱱᱮ ᱰᱚᱵᱚᱞ ᱰᱚᱵᱚᱞ ᱦᱟᱹᱡᱨᱤ ᱢᱟᱱᱮ ᱟᱛᱟᱝ ᱮᱜᱼᱟ ᱱᱟᱦᱟᱜ ᱛᱟᱵᱚᱱ᱾ ᱨᱚᱡᱚ ᱯᱟᱨᱟᱵᱽ ᱠᱷᱟᱹᱛᱤᱨ ᱛᱮᱜᱮ ᱯᱟᱞᱮ ᱱᱚᱝᱠᱟ ᱫᱚ ᱰᱤᱭᱩᱴᱤ ᱠᱟᱱᱟᱭ᱾ ᱟᱫᱚ ᱛᱮᱦᱮᱧ ᱦᱚᱸ ᱧᱤᱫᱟᱹ 10 ᱵᱟᱡᱮ ᱦᱤᱡᱩᱜ ᱠᱟᱱᱟ ᱪᱮ ᱜᱟᱯᱟ ᱥᱮᱛᱟᱜ ᱩᱛᱟᱹᱨ ᱦᱤᱡᱩᱜ ᱠᱟᱱᱟ, ᱤᱧ ᱦᱚᱸ ᱵᱟᱹᱧ ᱢᱮᱱ ᱫᱟᱲᱮᱭᱟᱜ ᱠᱟᱱᱟ᱾ ᱢᱟᱱᱮ ᱦᱚᱞᱟ ᱢᱟ 8, 16 ᱜᱷᱚᱱᱴᱟᱭ ᱰᱤᱭᱩᱴᱤ ᱠᱮᱜᱼᱟ, ᱛᱮᱦᱮᱧ ᱦᱚᱸ 8 ᱜᱷᱚᱱᱴᱟᱭ ᱰᱤᱭᱩᱴᱤ ᱠᱟᱱᱟ ᱪᱮ ᱱᱟᱦᱟᱜ 16 ᱜᱷᱚᱱᱴᱟᱭ ᱰᱤᱭᱩᱴᱤ ᱠᱟᱱᱟ, ᱚᱱᱟ ᱫᱚ 10 ᱵᱟᱡᱮ ᱥᱮᱴᱮᱨ ᱞᱮᱱ ᱛᱮ ᱱᱟᱦᱟᱜ ᱵᱟᱲᱟᱭᱚᱜᱼᱟ ᱛᱟᱵᱚᱱ᱾ ᱟᱨ ᱱᱚᱜᱼᱚ ᱱᱚᱝᱠᱟ ᱟᱹᱭᱩᱵ ᱵᱮᱲᱟ ᱵᱷᱤᱭᱩ ᱛᱟᱵᱚᱱ ᱨᱩᱢ ᱵᱟᱨᱦᱮ ᱠᱷᱚᱱᱟᱜ ᱱᱟᱦᱟᱜ᱾ ᱟᱨ ᱜᱟᱹᱰᱤ ᱫᱚ ᱵᱟᱨᱦᱮ ᱨᱮᱜᱮᱧ ᱫᱚᱦᱚ ᱟᱠᱟᱫᱼᱟ᱾ ᱟᱨ ᱟᱹᱭᱩᱵ ᱵᱮᱲᱟ ᱫᱚ ᱛᱟᱵᱚᱱ ᱱᱚᱸᱰᱮ ᱫᱚ ᱜᱟᱹᱰᱤ ᱫᱚ ᱵᱟᱹᱧ ᱫᱚᱦᱚ ᱠᱟᱜ ᱠᱟᱱᱟ, ᱚᱱᱟ ᱥᱟᱴᱟᱨ ᱵᱷᱤᱛᱟᱹᱨ ᱱᱟᱦᱟᱜ ᱤᱧ ᱫᱚᱦᱚ ᱠᱟᱜ ᱠᱟᱱᱟ, ᱧᱮᱞ ᱵᱟᱲᱟ ᱟᱠᱟᱫ ᱜᱮᱭᱟ ᱱᱟᱦᱟᱜ ᱯᱮ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱟᱨᱦᱚᱸ ᱱᱮᱠᱥᱴ ᱵᱷᱤᱰᱤᱭᱳ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱱᱟᱦᱟᱜ ᱵᱚ ᱦᱤᱡᱩᱜᱼᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱱᱚᱣᱟ ᱵᱷᱤᱰᱤᱭᱳ ᱨᱮᱫᱚ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾